মানে ওই আমরা 2 দিন 3 দিন দিয়ে সময় লাগে। একদিনে ডাল কেটে আনা, পরের দিন এটা মানে ওই যে গাছ তুলতে হুদু হুদু লাগবে। পরের দিন আবার গরম দিয়ে আবার পানির মানে ᱛᱤᱨᱮ ᱟᱹᱰᱤ ᱫᱚᱞᱮ ᱨᱟᱲᱟᱭ ᱛᱟᱢᱟ ᱜᱤᱫᱟᱹᱨᱮ᱾ ᱵᱚᱦᱚᱨᱮᱭᱟᱝ ᱯᱨᱤᱭᱚ ᱥᱤᱸᱫᱩᱨ ᱫᱚᱞᱮ ᱪᱤᱠᱟᱭ ᱛᱟᱢ᱾ ᱵᱚᱦᱚᱨᱮᱭᱟᱝ ᱯᱨᱤᱭᱚ ᱥᱤᱸᱫᱩᱨ ᱫᱚᱞᱮ ᱪᱤᱠᱟᱭ ᱛᱟᱢᱟ᱾ ᱛᱚᱞ ᱥᱟᱹᱛ ᱠᱮᱫᱟ ᱩᱱᱠᱩ ᱵᱟᱝ? ᱪᱮᱫ ᱠᱚ ᱛᱟᱦᱮᱸ ᱠᱟᱱᱟ ᱦᱟᱸᱜ? ᱟᱫᱣᱟ ᱪᱟᱣᱞᱮ᱾ ᱛᱤᱱᱟᱹᱜ ᱟᱫᱣᱟ ᱪᱟᱣᱞᱮ ᱫᱚ? ᱯᱮᱭᱟ᱾ ᱟᱨ? ᱥᱟᱥᱟᱝ᱾ ᱥᱟᱥᱟᱝ ᱯᱮᱭᱟ᱾ ᱥᱟᱥᱟᱝ ᱯᱮᱭᱟ᱾ ᱦᱩᱲᱩ ᱯᱮᱭᱟ᱾ ᱦᱩᱲᱩ ᱯᱮᱭᱟ᱾ ᱪᱟᱣᱞᱮ ᱯᱮᱭᱟ᱾ ᱱᱤᱭᱟᱹᱴᱟᱜ ᱫᱚ ᱪᱮᱫ? ᱚᱱᱟ ᱦᱚᱸ ᱚᱱᱟᱜᱮ? ᱱᱚᱣᱟ ᱫᱚ ᱥᱟᱨᱟ ᱫᱷᱟᱹᱨᱤ ᱟᱛᱟᱝ ᱞᱟᱹᱜᱤᱫ᱾ ᱥᱟᱨᱟ ᱫᱷᱟᱹᱨᱤ ᱟᱛᱟᱝ ᱞᱟᱹᱜᱤᱫ᱾ ᱥᱟᱨᱟ ᱫᱷᱟᱹᱨᱤ ᱟᱛᱟᱝ ᱞᱟᱹᱜᱤᱫ, ᱟᱨ ᱱᱤᱭᱟᱹᱴᱟᱜ ᱫᱚ ᱦᱩᱭᱩᱜ ᱠᱟᱱᱟ ᱦᱟᱹᱲᱤ ᱛᱚᱞ᱾ ᱦᱟᱹᱲᱤ ᱛᱚᱞ, ᱦᱮᱸ᱾ ᱦᱳᱭ᱾ ᱩᱱᱤ ᱵᱟᱵᱲᱮ ᱚᱠᱚᱭᱴᱟᱜ ᱦᱩᱭ ᱠᱟᱱ ᱛᱟᱠᱚᱣᱟ? ᱵᱟᱵᱲᱮ ᱢᱮᱱᱟᱜ ᱜᱮᱭᱟ, ᱤᱭᱟᱹ ᱵᱟᱵᱲᱮ ᱧᱟᱢ ᱜᱮᱭᱟ᱾ ᱦᱤᱡᱩᱜ, ᱦᱤᱡᱩᱜ᱾ ᱵᱟᱵᱲᱮ ᱫᱩᱲᱩᱵ᱾ ᱯᱟᱲᱟ ᱵᱷᱩᱲᱤ ᱠᱟᱨᱟ ᱠᱚ ᱱᱩᱠᱩ ᱠᱚ ᱵᱷᱩᱲ ᱵᱟᱲᱟᱭᱮᱫᱟ᱾ ᱤᱭᱟᱹ ᱫᱚ ᱦᱟᱹᱲᱤᱧ ᱛᱚᱞᱟᱭ ᱠᱟᱱᱟ ᱵᱟᱹᱦᱩ ᱠᱩᱲᱤ᱾ ᱦᱟᱹᱲᱤᱧ, ᱦᱟᱹᱲᱤᱧ᱾ ᱦᱮᱸ᱾ ᱦᱟᱱᱟ ᱩᱞᱴᱟᱹ ᱢᱮ ᱪᱮᱫ ᱢᱮᱱᱟᱜᱼᱟ? ᱦᱮᱸ, ᱱᱤᱭᱟᱹ ᱫᱚ ᱦᱟᱹᱲᱤ ᱠᱟᱱᱟ, ᱱᱤᱭᱟᱹ ᱫᱚ ᱦᱟᱹᱲᱤ ᱠᱚ ᱢᱮᱛᱟᱜᱼᱟ᱾